ᱟᱨ ᱵᱟᱹᱦᱩ ᱫᱚ ᱱᱚᱜᱼᱚ ᱱᱚᱛᱮ ᱨᱮ ᱟᱲᱟᱜ ᱥᱤᱫ ᱮ ᱪᱷᱩᱴᱟᱹᱣ ᱠᱟᱱᱟ᱾ ᱱᱚᱜᱼᱚᱭ ᱠᱮᱥᱟᱨᱤ ᱟᱲᱟᱜ ᱥᱤᱫᱮᱜᱼᱟᱭ᱾ ᱱᱩᱭ ᱛᱟᱨᱟ ᱱᱩᱭ ᱫᱚ ᱦᱚᱨᱦᱚᱭᱤᱡ ᱢᱮᱱᱟᱭ ᱛᱟᱞᱮᱭᱟ᱾ ᱱᱚᱜᱼᱚ ᱱᱚᱰᱮ ᱯᱟᱣᱨᱟ ᱠᱚᱭ ᱞᱟᱜᱟ ᱵᱟᱲᱟ ᱠᱚᱣᱟ᱾ ᱯᱩᱨᱟᱹᱧ ᱞᱟᱸᱜᱟᱭᱮᱱᱟ ᱥᱤᱲᱤ ᱨᱮ ᱫᱮᱡ ᱛᱮ᱾ ᱱᱩᱠᱤᱱ ᱢᱟ ᱢᱟᱲᱟᱝ ᱨᱮᱠᱤᱱ ᱫᱮᱡ ᱮᱱᱟ ᱵᱤᱴᱤ ᱛᱟᱹᱠᱤᱱ, ᱟᱨ ᱤᱧ ᱫᱚᱠᱤᱱ ᱛᱟᱭᱚᱢ ᱠᱟᱫ ᱞᱤᱧᱟ᱾ ᱛᱚ ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱤᱡ ᱱᱟᱣᱟ ᱵᱞᱚᱜᱥ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 26 ᱡᱟᱱᱩᱣᱟᱨᱤ, ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚ ᱟᱹᱞᱤᱧ ᱫᱚ ᱵᱟᱹᱫᱽ ᱥᱮᱫ ᱞᱤᱧ ᱦᱮᱡ ᱟᱠᱟᱱᱟ, ᱵᱟᱹᱦᱩ ᱛᱟᱹᱞᱤᱧ᱾ ᱛᱚ ᱟᱲᱟᱜ ᱥᱤᱫ ᱞᱤᱧ ᱦᱮᱡ ᱟᱠᱟᱱᱟ᱾ ᱛᱚ ᱥᱮᱛᱟᱜ ᱵᱟᱠᱷᱨᱟ ᱩᱛᱩ ᱵᱟᱹᱱᱩᱜ ᱛᱟᱞᱮᱭᱟ, ᱛᱚ ᱚᱱᱟᱜᱮ ᱦᱟᱸᱜ ᱩᱛᱩ ᱯᱟᱸᱡᱟ ᱞᱤᱧ ᱦᱮᱡ ᱟᱠᱟᱱᱟ᱾ ᱛᱚ ᱩᱛᱩ ᱫᱚ ᱦᱟᱸᱜ ᱟᱹᱣᱨᱤ ᱞᱮ ᱪᱚᱸᱫᱟᱭᱟ, ᱛᱚ ᱱᱤᱛᱚᱜ ᱦᱟᱸᱜ ᱱᱚᱣᱟ ᱤᱫᱤ ᱠᱟᱛᱮ ᱜᱮ ᱦᱟᱸᱜ ᱩᱛᱩ ᱪᱚᱸᱫᱟ ᱦᱩᱭᱩᱜᱼᱟ᱾ ᱛᱚ ᱛᱤᱨᱮ ᱦᱟᱸᱜ ᱞᱤᱧ ᱥᱤᱫ ᱦᱩᱭᱩᱜᱼᱟ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱠᱷᱚᱱ ᱜᱮ ᱥᱴᱟᱨᱴᱚᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱛᱩᱲᱤ ᱵᱟᱦᱟ ᱠᱚ ᱛᱤᱱᱟᱹᱜ ᱪᱮᱦᱨᱟ ᱧᱮᱞᱚᱜ ᱠᱟᱱᱟ, ᱥᱟᱥᱟᱝ ᱜᱮ᱾ ᱟᱨ ᱵᱟᱹᱦᱩ ᱫᱚ ᱱᱚᱜᱼᱚ ᱱᱚᱛᱮ ᱨᱮ ᱟᱲᱟᱜ ᱥᱤᱫ ᱮ ᱪᱷᱩᱴᱟᱹᱣ ᱠᱟᱱᱟ᱾ ᱱᱚᱜᱼᱚᱭ ᱠᱮᱥᱟᱨᱤ ᱟᱲᱟᱜ ᱥᱤᱫᱮᱜᱼᱟᱭ᱾ ᱟᱨ ᱱᱚᱜᱼᱚ ᱱᱚᱰᱮ ᱡᱷᱚᱞᱟ ᱨᱮ ᱟᱲᱟᱜ ᱥᱤᱫ ᱟᱠᱟᱫᱼᱟ᱾ ᱱᱚᱣᱟ ᱫᱚ ᱛᱤᱱᱟᱹᱜ ᱰᱷᱮᱨ ᱥᱤᱫ ᱟᱠᱟᱫᱼᱟ, ᱫᱮᱠᱷᱟᱣ ᱟᱯᱮ ᱠᱟᱱ ᱛᱟᱵᱚᱱᱟᱹᱧ᱾ ᱠᱮᱥᱟᱨᱤ ᱟᱲᱟᱜ ᱫᱚ ᱡᱟᱦᱟᱸᱭ ᱠᱚᱯᱮ ᱧᱮᱞ ᱠᱟᱜᱼᱟ ᱥᱮ ᱵᱟᱝᱟ, ᱱᱚᱜᱼᱚ ᱱᱚᱝᱠᱟᱱᱟᱜ ᱫᱮᱠᱷᱟᱣ ᱟᱯᱮ ᱠᱟᱱ ᱛᱟᱵᱚᱱᱟᱹᱧ᱾ ᱢᱟᱱᱮ ᱱᱚᱣᱟ ᱟᱲᱟᱜ ᱫᱚ ᱜᱚᱴᱟ ᱡᱟᱭᱜᱟ ᱥᱮᱱ ᱵᱷᱤᱱᱟᱹ ᱵᱷᱤᱱᱟᱹ ᱠᱚ ᱞᱟᱹᱭᱟ᱾ ᱛᱚ ᱟᱞᱮ ᱥᱮᱱ ᱫᱚ ᱠᱮᱥᱟᱨᱤ ᱞᱮ ᱞᱟᱹᱭᱟ, ᱟᱨᱚ ᱮᱴᱟᱜ ᱡᱟᱭᱜᱟ ᱥᱮᱱ ᱫᱚ ᱛᱮᱣᱲᱟ ᱟᱲᱟᱜ ᱦᱚᱸᱠᱚ ᱞᱟᱹᱭ ᱜᱮᱭᱟ᱾ ᱚᱱᱟᱜᱮ ᱦᱟᱸᱜ, ᱵᱟᱠᱷᱟᱱ ᱵᱟᱯᱮ ᱴᱷᱤᱠᱟᱹᱭᱟ ᱠᱮᱥᱟᱨᱤ ᱟᱲᱟᱜ ᱪᱮᱫ ᱠᱚ ᱞᱟᱹᱭᱟ ᱢᱮᱱᱛᱮ ᱦᱟᱸᱜ᱾ ᱟᱨ ᱱᱚᱜᱼᱚᱭ ᱵᱟᱹᱦᱩ ᱫᱚ ᱥᱤᱫ ᱮ ᱪᱷᱩᱴᱟᱹᱣ ᱟᱠᱟᱱ ᱛᱟᱹᱞᱤᱧ ᱜᱮᱭᱟ ᱦᱟᱸᱜ᱾ ᱛᱚ ᱪᱮᱞᱮ ᱥᱤᱫ ᱦᱩᱭ ᱠᱮᱜᱼᱟᱢ ᱥᱮ? ᱟᱨ ᱱᱤᱛᱚᱜ ᱫᱚ ᱟᱨᱚ ᱦᱟᱱᱛᱮ ᱞᱤᱧ ᱪᱟᱞᱟᱜᱼᱟ᱾ ᱦᱟᱱᱮ ᱦᱟᱸᱰᱮ ᱢᱮᱱᱟᱜ ᱛᱟᱞᱮᱭᱟ ᱤᱭᱟᱹ ᱢᱟᱞᱦᱟᱱ ᱡᱷᱟᱴᱟ᱾ ᱢᱟᱲᱟᱝ ᱟᱜ ᱵᱷᱤᱰᱤᱭᱳ ᱨᱮᱯᱮ ᱧᱮᱞ ᱟᱠᱟᱫ ᱜᱮ ᱛᱟᱦᱮᱱᱟ᱾ ᱛᱚ ᱢᱟᱞᱦᱟᱱ ᱠᱟᱹᱡ ᱞᱤᱧ ᱜᱚᱫ ᱛᱚᱨᱟᱭᱟ᱾ ᱟᱨ ᱱᱚᱜᱼᱚᱭ ᱛᱩᱲᱤ ᱵᱟᱲᱜᱮ ᱢᱟᱲᱟᱝ ᱢᱟ ᱟᱹᱰᱤ ᱱᱟᱥᱮ ᱱᱟᱥᱮ ᱵᱟᱦᱟ ᱞᱮᱱ ᱛᱟᱦᱮᱱᱟ, ᱛᱚ ᱱᱤᱛᱚᱜ ᱫᱚ ᱫᱟᱹᱨᱭᱟᱹᱭᱮᱱᱟ, ᱛᱚ ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱫᱚ ᱡᱷᱟᱲᱟ, ᱛᱚ ᱱᱚᱜᱼᱚ ᱱᱚᱣᱟ ᱫᱚ ᱡᱷᱟᱲᱟ ᱠᱚ ᱞᱟᱹᱭᱟ᱾ ᱱᱚᱜᱼᱚᱭ ᱛᱟᱨᱟ ᱡᱷᱟᱲᱟ ᱟᱲᱟᱜ ᱦᱚᱸᱠᱚ ᱡᱚᱢ ᱜᱮᱭᱟ, ᱥᱤᱵᱤᱞ ᱜᱮᱭᱟ᱾ ᱟᱫᱚ ᱤᱧ ᱫᱚ ᱵᱟᱭ ᱥᱤᱵᱤᱞᱤᱧᱟ, ᱮᱴᱟᱜ ᱞᱮᱠᱟᱧ ᱵᱩᱡᱷᱟᱹᱣᱤᱧᱟ᱾ ᱟᱢ ᱥᱤᱵᱤᱞ ᱢᱮᱭᱟ? ᱢᱟᱞᱦᱟᱱ ᱡᱷᱟᱴᱟ ᱞᱤᱧ ᱥᱮᱴᱮᱨ ᱜᱚᱫ ᱮᱱᱟ, ᱱᱚᱜᱼᱚᱭ ᱛᱚᱨᱮ᱾ ᱛᱚ ᱱᱚᱣᱟ ᱫᱚ ᱦᱟᱸᱜ ᱟᱞᱮᱭᱟᱜ ᱫᱚ ᱵᱟᱝ ᱠᱟᱱᱟ, ᱢᱟᱨᱟᱝ ᱵᱟ ᱛᱟᱠᱚᱣᱟᱜ ᱢᱟᱞᱦᱟᱱ ᱡᱷᱟᱴᱟ ᱠᱟᱱᱟ ᱱᱚᱣᱟ ᱫᱚ᱾ ᱟᱞᱮᱭᱟᱜ ᱫᱚ ᱦᱟᱱᱟ ᱫᱷᱟᱨᱮ ᱨᱮ ᱢᱮᱱᱟᱜᱼᱟ᱾ ᱟᱨ ᱡᱟᱹᱱᱩᱢ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱧᱩᱨ ᱟᱠᱟᱱᱟ, ᱯᱩᱨᱟᱹ ᱛᱟᱥᱮ ᱟᱠᱟᱱ ᱞᱮᱠᱟ ᱱᱚᱜᱼᱚᱭ᱾ ᱵᱤᱴᱤ ᱵᱟᱹᱞᱤᱧ ᱟᱹᱜᱩ ᱛᱚᱨᱟ ᱞᱮᱫᱮᱭᱟ, ᱟᱹᱰᱤ ᱡᱳᱨᱮ ᱠᱩᱥᱤ ᱠᱚᱜᱼᱟ ᱦᱩᱱᱟᱹᱝ ᱱᱚᱣᱟ ᱡᱟᱹᱱᱩᱢ ᱵᱤᱞᱤ ᱧᱮᱞᱛᱮ᱾ ᱟᱨ ᱵᱤᱴᱤ ᱡᱟᱹᱱᱩᱢ ᱫᱚᱢᱮ ᱡᱚᱢ ᱥᱟᱱᱟᱭᱮᱭᱟ, ᱯᱩᱨᱟᱹ ᱟᱹᱰᱤ ᱫᱟᱹᱨᱭᱟᱹ ᱧᱩᱨ ᱟᱠᱟᱱᱟ, ᱛᱟᱥᱮᱭᱟᱜ ᱞᱮᱠᱟ ᱧᱩᱨ ᱟᱠᱟᱱᱟ᱾ ᱟᱨ ᱫᱚᱢᱮ ᱡᱚᱢᱟᱭ ᱡᱟᱹᱱᱩᱢ ᱵᱤᱴᱤ ᱫᱚ᱾ ᱱᱚᱜᱼᱚᱭ ᱛᱚᱨᱟ ᱱᱚᱣᱟ ᱫᱚ ᱟᱞᱮᱭᱟᱜ ᱢᱟᱞᱦᱟᱱ ᱡᱷᱟᱴᱟ ᱠᱟᱱᱟ᱾ ᱟᱨ ᱯᱩᱨᱟᱹ ᱡᱚ ᱠᱟᱱᱟ, ᱟᱹᱰᱤ ᱫᱟᱹᱨᱭᱟᱹ ᱜᱮ, ᱢᱟᱨᱟᱝ ᱢᱟᱨᱟᱝ ᱠᱟᱱᱟ᱾ ᱱᱚᱜᱼᱚᱭ ᱡᱷᱟᱝᱠᱟ ᱡᱷᱟᱹᱠᱩᱨ ᱡᱚ ᱠᱟᱱᱟ᱾ ᱵᱟᱹᱦᱩ ᱫᱚ ᱜᱚᱫ ᱮ ᱪᱷᱩᱴᱟᱹᱣ ᱮᱱ ᱛᱟᱹᱞᱤᱧᱟ᱾ ᱪᱮᱫ ᱮᱢ ᱞᱟᱹᱭᱮᱜᱼᱟ? ᱪᱤᱠᱟᱹ ᱜᱚᱫᱟ? ᱤᱧ ᱫᱚ ᱯᱨᱚᱛᱷᱚᱢ ᱵᱟᱨ ᱢᱟᱞᱦᱟᱱ ᱤᱧ ᱜᱚᱫ ᱮᱫᱟ᱾ ᱯᱨᱚᱛᱷᱚᱢ ᱵᱟᱨ ᱢᱟᱞᱦᱟᱱ ᱜᱚᱫᱮᱜᱼᱟ᱾ ᱛᱤᱥ ᱦᱚᱸ ᱢᱟᱞᱦᱟᱱ ᱵᱟᱢ ᱜᱚᱫ ᱟᱠᱟᱫᱼᱟ? ᱪᱤᱞᱤ ᱠᱟᱱᱟᱢ ᱟᱢ ᱫᱚ, ᱢᱟᱞᱦᱟᱱ ᱵᱟᱢ ᱜᱚᱫ ᱟᱠᱟᱫ ᱠᱷᱟᱱ? ᱟᱫᱚ ᱚᱠᱟᱨᱮ ᱢᱟᱞᱦᱟᱱ ᱫᱚ ᱤᱭᱟᱹ? ᱜᱷᱟᱸᱜᱽᱨᱟ ᱫᱚᱧ ᱜᱚᱫ ᱟᱠᱟᱫᱟ, ᱢᱟᱞᱦᱟᱱ ᱫᱚ ᱵᱟᱹᱧ ᱜᱚᱫ ᱟᱠᱟᱫᱟ᱾ ᱛᱤᱱᱟᱹᱜ ᱢᱟᱨᱟᱝ ᱢᱟᱨᱟᱝ ᱡᱚ ᱠᱟᱱᱟ ᱱᱚᱜᱼᱚᱭ, ᱟᱹᱰᱤ ᱡᱷᱟᱹᱞ ᱡᱷᱟᱹᱞ᱾ ᱟᱨᱦᱚᱸ ᱜᱚᱫ ᱤᱫᱤ ᱠᱟᱱᱟ ᱛᱮᱦᱮᱧ ᱜᱮ᱾ ᱦᱳᱭ᱾ ᱡᱷᱚᱞᱟ ᱨᱮ ᱥᱟᱢᱵᱟᱣ ᱦᱩᱭ ᱞᱮᱱ ᱜᱮ᱾ ᱱᱚᱣᱟ ᱨᱮᱜᱮ ᱟᱲᱟᱜ ᱵᱟᱭ ᱤᱭᱟᱹᱜᱼᱟ᱾ ᱛᱚ ᱢᱟᱞᱦᱟᱱ ᱜᱚᱫ ᱠᱚᱫᱚ ᱦᱩᱭᱮᱱ ᱛᱟᱹᱞᱤᱧᱟ᱾ ᱱᱚᱜᱼᱚᱭ ᱛᱚᱨᱟ ᱱᱚᱜᱼᱚ ᱱᱟ ᱡᱷᱚᱞᱟ ᱨᱮᱞᱤᱧ ᱜᱚᱫ ᱠᱮᱜᱼᱟ ᱢᱟᱞᱦᱟᱱ, ᱟᱨ ᱱᱚᱣᱟ ᱨᱮᱜᱮ ᱟᱲᱟᱜ ᱠᱚ ᱢᱮᱱᱟᱜᱼᱟ᱾ ᱟᱨ ᱱᱤᱛᱚᱜ ᱫᱚ ᱚᱲᱟᱜ ᱜᱮᱞᱤᱧ ᱪᱟᱞᱟᱜᱼᱟ᱾ ᱟᱫᱚ ᱵᱟᱹᱦᱩ ᱫᱚ ᱡᱟᱹᱱᱩᱢ ᱵᱤᱞᱤ ᱦᱟᱞᱟᱝ ᱛᱚᱨᱟᱭᱮᱜᱼᱟ ᱵᱤᱴᱤ ᱵᱟᱠᱷᱨᱟ᱾ ᱛᱚ ᱵᱤᱴᱤ ᱠᱩᱥᱤ ᱜᱚᱫᱚᱜᱼᱟᱭ ᱦᱟᱸᱜ ᱡᱟᱹᱱᱩᱢ ᱵᱤᱞᱤ ᱧᱮᱞᱛᱮ ᱦᱟᱸᱜ, ᱤᱫᱤᱭᱟᱭ ᱠᱷᱟᱱ ᱞᱤᱧ᱾ ᱫᱚᱢᱮ ᱡᱚᱢ ᱥᱟᱱᱟᱭᱮᱭᱟ ᱡᱟᱹᱱᱩᱢ ᱠᱚ᱾ ᱟᱨ ᱱᱚᱜᱼᱚᱭ ᱛᱚᱨᱟ ᱱᱚᱣᱟ ᱫᱚ ᱡᱟᱹᱱᱩᱢ ᱫᱟᱨᱮ ᱠᱟᱱᱟ, ᱯᱩᱨᱟᱹ ᱟᱹᱰᱤ ᱡᱚ ᱠᱟᱱᱟ, ᱟᱹᱰᱤ ᱫᱟᱹᱨᱭᱟᱹ ᱜᱮ ᱡᱚ ᱠᱟᱱᱟ, ᱵᱟᱭ ᱧᱮᱞᱚᱜ ᱠᱟᱱᱟ᱾ ᱱᱩᱭ ᱛᱚᱨᱟ ᱱᱩᱭ ᱫᱚ ᱦᱚᱨᱦᱚᱭᱤᱡ ᱢᱮᱱᱟᱭ ᱛᱟᱞᱮᱭᱟ᱾ ᱱᱚᱜᱼᱚ ᱱᱚᱰᱮ ᱯᱟᱣᱨᱟ ᱠᱚᱭ ᱞᱟᱜᱟ ᱵᱟᱲᱟ ᱠᱚᱣᱟ, ᱟᱨ ᱦᱟᱹᱱᱤ ᱦᱟᱱᱛᱮ ᱨᱮ ᱢᱤᱫᱴᱤᱡ ᱢᱮᱱᱟᱭᱟ᱾ ᱱᱤᱛᱚᱜ ᱫᱚ ᱟᱫᱚ ᱚᱲᱟᱜ ᱥᱮᱱ ᱜᱮᱞᱤᱧ ᱢᱚᱦᱰᱟ ᱩᱛᱟᱹᱨ ᱮᱱᱟ᱾ ᱟᱨ ᱱᱤᱛᱚᱜ ᱟᱨᱚ ᱥᱮᱱ ᱠᱟᱛᱮ ᱩᱛᱩ ᱪᱚᱸᱫᱟ ᱦᱩᱭᱩᱜᱼᱟ᱾ ᱵᱟᱹᱦᱩ ᱵᱟᱭ ᱪᱚᱸᱫᱟ ᱟᱠᱟᱫ ᱩᱛᱩ ᱛᱮᱦᱮᱧ ᱫᱚ᱾ ᱟᱲᱟᱜ ᱩᱛᱩ ᱜᱮ ᱪᱚᱸᱫᱟ ᱦᱩᱭᱩᱜᱼᱟ ᱱᱤᱛᱚᱜ, ᱟᱨ ᱫᱟᱠᱟ ᱡᱚᱢ ᱦᱩᱭᱩᱜᱼᱟ᱾ ᱱᱚᱜᱼᱚᱭ ᱛᱟᱨᱟ ᱚᱲᱟᱜ ᱛᱟᱞᱮ ᱥᱮᱴᱮᱨ ᱮᱱᱟ᱾ ᱥᱩᱨ ᱜᱮᱭᱟ, ᱵᱟᱭ ᱡᱷᱟᱹᱞᱟ, ᱡᱟᱹᱥᱛᱤ ᱫᱚ ᱵᱟᱭ ᱡᱷᱟᱹᱞᱟ᱾ ᱱᱚᱜᱼᱚᱭ ᱚᱱᱛᱮ ᱨᱮ ᱵᱟᱹᱫᱽ ᱢᱮᱱᱟᱜᱼᱟ᱾ ᱵᱤᱴᱤ ᱱᱤᱛᱚᱜ ᱡᱟᱹᱱᱩᱢ ᱮᱢᱟᱭ ᱦᱩᱭᱩᱜᱼᱟ᱾ ᱚᱠᱟᱭᱮᱱᱟ? ᱵᱤᱴᱤ, ᱦᱤᱡᱩᱜ ᱢᱮ, ᱱᱚᱜᱼᱚᱭ ᱡᱟᱹᱱᱩᱢ ᱵᱤᱞᱤᱧ ᱟᱹᱜᱩ ᱟᱠᱟᱫ ᱢᱮ᱾ ᱡᱚᱢᱟᱢ ᱥᱮ ᱵᱟᱝ? ᱥᱮ ᱵᱟᱝ? ᱡᱚᱢᱟᱢ ᱥᱮ ᱵᱟᱝ? ᱞᱟᱹᱭ ᱢᱮ᱾ ᱱᱟ, ᱦᱤᱡᱩᱜ ᱢᱮ ᱛᱚᱵᱮ, ᱞᱚᱜᱚᱱ᱾ ᱯᱷᱳᱱ ᱫᱚ ᱫᱚᱦᱚ ᱞᱮᱢ, ᱯᱷᱳᱱ ᱫᱚᱦᱚ ᱞᱮᱢ, ᱚᱸᱰᱮ ᱫᱚᱦᱚᱭ ᱢᱮ᱾ ᱧᱮᱞ ᱢᱮ᱾ ᱥᱟᱯᱲᱟᱣ ᱦᱩᱭᱱᱟᱢ? ᱪᱮᱫ ᱞᱮᱠᱟ ᱡᱩᱛᱟᱹᱭ ᱦᱚᱨᱚᱜ ᱟᱠᱟᱫ ᱱᱩᱭ ᱫᱚ? ᱢᱟᱥᱮ? ᱩᱞᱴᱟᱹ ᱩᱞᱴᱟᱹ ᱡᱩᱛᱟᱹᱭ ᱦᱚᱨᱚᱜ ᱟᱠᱟᱫ᱾ ᱵᱚᱠᱟ ᱜᱤᱫᱽᱨᱟᱹ ᱠᱟᱱᱟᱢ ᱟᱢ ᱫᱚ᱾ ᱵᱚᱠᱟ ᱜᱮᱭᱟᱢ, ᱱᱚᱛᱮ ᱠᱚᱭᱚᱜ ᱢᱮᱥᱮ᱾ ᱩᱱᱟᱹᱜ ᱦᱚᱨᱚᱵᱚᱨᱚ? ᱚᱠᱟᱛᱮᱢ ᱪᱟᱞᱟᱜ ᱞᱟᱹᱜᱤᱫ? ᱢᱟᱢᱚ ᱚᱲᱟᱜ ᱪᱟᱞᱟᱜ ᱞᱟᱹᱜᱤᱫ ᱩᱱᱟᱹᱜ ᱦᱚᱨᱚᱵᱚᱨᱚ? ᱡᱷᱟᱱᱰᱟ ᱩᱰᱟᱹ ᱨᱮ ᱡᱚᱢᱟᱜ ᱵᱟᱠᱚ ᱮᱢᱟᱜ ᱯᱮᱭᱟ? ᱟᱯᱮ ᱪᱮᱫ ᱠᱚ ᱮᱢᱟᱜ ᱯᱮᱭᱟ? ᱛᱟᱲᱟᱢ ᱟᱠᱟᱫ ᱟᱹᱧ᱾ ᱵᱤᱴᱤ ᱟᱡ ᱢᱟᱢᱚ ᱚᱲᱟᱜ ᱞᱮ ᱩᱴᱷᱟᱹᱜ ᱠᱟᱱᱟ ᱟᱞᱮ ᱫᱚ᱾ ᱱᱚᱜᱼᱚᱭ ᱥᱟᱯᱲᱟᱣ ᱮᱱᱟᱞᱮ᱾ ᱱᱚᱜᱼᱚᱭ ᱟᱨ ᱱᱩᱭ ᱫᱚ ᱤᱫᱤ ᱦᱚᱴᱚ ᱠᱟᱞᱮ ᱠᱟᱱᱟ, ᱫᱮᱡ ᱦᱚᱴᱚ ᱠᱟᱞᱮ ᱠᱟᱱᱟᱭ᱾ ᱵᱟᱞᱮ ᱫᱮᱡ ᱫᱟᱲᱮᱭᱟᱜᱼᱟ ᱛᱚ ᱮᱠᱞᱟ ᱛᱮ᱾ ᱪᱮᱱᱚᱜ ᱢᱮ᱾ ᱱᱚᱜᱼᱚᱭ ᱟᱹᱰᱤ ᱜᱟᱱ ᱵᱮᱜᱽ ᱢᱮᱱᱟᱜ ᱛᱟᱞᱮᱭᱟ, ᱯᱮᱭᱟ ᱵᱮᱜᱽ᱾ ᱵᱤᱴᱤ ᱠᱤᱨᱤᱧ ᱟᱭᱟ ᱱᱟᱜ᱾ ᱵᱮᱜᱽ ᱛᱟᱞᱮ ᱵᱟᱨᱭᱟ ᱵᱮᱜᱽ ᱟᱨ ᱢᱤᱫᱴᱮᱡ ᱵᱮᱜᱽ᱾ ᱯᱟᱨᱚᱢᱚᱜ ᱢᱮ, ᱪᱚᱞᱚ᱾ ᱩᱥᱩᱞ ᱜᱮ᱾ ᱤᱧ ᱯᱟᱨᱚᱢ ᱫᱟᱲᱮᱭᱟᱜ ᱜᱮᱭᱟ, ᱟᱯᱮ ᱜᱮ᱾ ᱦᱟᱱᱮ ᱜᱟᱹᱰᱤ ᱦᱤᱡᱩᱜ ᱠᱟᱱᱟ, ᱵᱟᱥ ᱧᱮᱞ ᱵᱤᱱ᱾ ᱪᱚᱞᱚ, ᱫᱮᱡᱚᱜ᱾ ᱪᱚᱯᱯᱚᱞ ᱞᱮ ᱦᱟᱛᱟᱣ ᱞᱟᱹᱜᱤᱫ ᱱᱚᱰᱮ, ᱚᱠᱟᱴᱟᱜ ᱦᱟᱸᱜ ᱤᱧ ᱵᱟᱠᱷᱨᱟ ᱦᱟᱸᱜ, ᱪᱮᱫ ᱞᱮᱠᱟᱱᱟᱜ ᱞᱮ ᱦᱟᱛᱟᱣᱟ ᱦᱟᱸᱜ᱾ ᱱᱚᱣᱟ ᱠᱩᱥᱤᱭᱟᱜ ᱠᱟᱱᱟ? ᱵᱟᱝ᱾ ᱧᱮᱞ ᱢᱮ ᱟᱨᱚ᱾ ᱚᱱᱟ ᱵᱚᱨᱚᱝ ᱴᱷᱤᱠ ᱜᱮ ᱧᱮᱞᱚᱜ ᱠᱟᱱᱟ᱾ ᱤᱱᱟᱹ ᱠᱷᱟᱱ᱾ ᱚ, ᱩᱱᱟᱹᱜ ᱫᱟᱹᱢᱤᱭᱟᱜ ᱮᱢ ᱦᱟᱛᱟᱣᱟ? ᱟᱫᱚ ᱛᱤᱱᱟᱹᱜ ᱠᱚᱢ ᱫᱟᱢᱟ? ᱚᱱᱟ ᱩᱱᱟᱹᱜ 500 ᱴᱟᱠᱟ, ᱵᱟᱯ ᱨᱮ᱾ ᱟᱫᱚ ᱛᱤᱱᱟᱹᱜ ᱵᱮᱥ ᱧᱚᱜᱟᱜ ᱪᱚᱯᱯᱚᱞ ᱫᱚ ᱦᱟᱛᱟᱣ ᱞᱟᱹᱠᱛᱤ᱾ ᱤᱧ ᱫᱚ ᱠᱚᱢ ᱫᱟᱹᱢᱤᱭᱟᱜ ᱦᱟᱛᱟᱣ ᱟᱹᱫᱤᱧᱟ᱾ ᱵᱩᱡᱷᱟᱹᱣ? ᱤᱧ ᱫᱚ ᱠᱚᱢ ᱫᱟᱹᱢᱤᱭᱟᱜ ᱦᱟᱛᱟᱣ᱾ ᱤᱧ ᱫᱚ 260 ᱥᱮ ᱛᱤᱱᱟᱹᱜ ᱛᱟᱦᱮᱸ ᱞᱮᱱ, ᱩᱱᱟᱹᱜ ᱦᱟᱛᱟᱣ ᱠᱟᱜ᱾ ᱫᱟᱹᱢᱤᱭᱟᱜ ᱤᱧ ᱦᱟᱛᱟᱣᱮᱫ ᱛᱮ ᱨᱟᱹᱜᱤᱜ ᱠᱟᱱᱟ᱾ ᱚᱱᱟ ᱦᱟᱛᱟᱣ ᱢᱮ, ᱚᱱᱮ ᱟᱠᱟ ᱟᱠᱟᱱ ᱫᱚ᱾ ᱚᱱᱟ ᱦᱟᱛᱟᱣ ᱢᱮ, ᱟᱠᱟ ᱦᱟᱸᱜ᱾ ᱤᱧ ᱫᱚ ᱱᱚᱣᱟ ᱦᱟᱛᱟᱣᱟᱹᱧ ᱢᱮ᱾ ᱦᱚᱨᱚᱜ ᱜᱮᱞᱮ ᱦᱩᱭ ᱞᱮᱱ᱾ ᱥᱮᱬᱟᱜ ᱠᱟᱱᱟ᱾ ᱦᱳᱭᱛᱳ, ᱥᱮᱬᱟ ᱧᱟᱢᱚᱜ ᱜᱮᱫᱚ᱾ ᱵᱟᱞᱮ ᱠᱩᱥᱤᱭᱟᱜᱼᱟ᱾ ᱩᱱᱤ ᱵᱟᱹᱦᱩ ᱵᱟᱭ ᱠᱩᱥᱤᱭᱟᱜᱼᱟ᱾ ᱤᱧ ᱫᱩᱧ ᱠᱩᱥᱤᱭᱟᱜ ᱠᱟᱱ ᱜᱮ ᱛᱟᱦᱮᱱᱟ, ᱟᱡ ᱜᱮ ᱵᱟᱭ ᱠᱩᱥᱤᱭᱟᱜ ᱠᱟᱱᱟ᱾ ᱞᱟᱸᱜᱟᱭᱮᱱᱟᱢ? ᱵᱤᱴᱤ ᱞᱟᱸᱜᱟ ᱩᱛᱟᱹᱨ ᱮᱱᱟ ᱫᱮᱡ ᱫᱮᱡ ᱛᱮ᱾ ᱩᱱᱟᱹᱜ ᱩᱥᱩᱞ ᱥᱤᱲᱤ ᱫᱚ᱾ ᱦᱟᱱᱮ ᱟᱹᱰᱤ ᱪᱮᱛᱟᱱ ᱟᱨᱚ ᱵᱟᱹᱠᱤ ᱢᱮᱱᱟᱜ ᱜᱮᱭᱟ᱾ ᱦᱟᱱᱮ ᱦᱟᱱᱛᱮ᱾ ᱞᱟᱛᱟᱨ ᱟᱨ ᱦᱟᱱᱮ ᱪᱮᱛᱟᱱ ᱟᱨᱚ᱾ ᱯᱩᱨᱟᱹᱧ ᱞᱟᱸᱜᱟᱭᱮᱱᱟ ᱥᱤᱲᱤ ᱨᱮ ᱫᱮᱡ ᱛᱮ᱾ ᱱᱩᱠᱤᱱ ᱢᱟ ᱢᱟᱲᱟᱝ ᱨᱮᱠᱤᱱ ᱫᱮᱡ ᱮᱱᱟ ᱵᱤᱴᱤ ᱛᱟᱹᱠᱤᱱ, ᱟᱨ ᱤᱧ ᱫᱚᱠᱤᱱ ᱛᱟᱭᱚᱢ ᱠᱟᱜ ᱫᱤᱧᱟ᱾ ᱞᱟᱸᱜᱟ ᱪᱟᱵᱟᱭᱮᱱᱟᱹᱧ ᱯᱩᱨᱟᱹ᱾ ᱯᱷᱮᱥ ᱯᱷᱮᱥ ᱤᱧ ᱥᱟᱦᱮᱫ ᱠᱮᱜᱼᱟ ᱞᱚᱞᱚ ᱜᱮ᱾ ᱟᱢ ᱫᱚ? ᱟᱢ ᱢᱟ ᱵᱟᱝ᱾ ᱵᱤᱴᱤ ᱫᱚ ᱟᱢ? ᱞᱟᱸᱜᱟᱭᱮᱱᱟ? ᱵᱤᱴᱤ ᱦᱚᱸ ᱞᱟᱸᱜᱟᱭᱮᱱᱟ᱾ ᱱᱚᱣᱟ ᱪᱚᱠᱞᱮᱴ ᱞᱟᱹᱜᱤᱫ ᱜᱮ ᱵᱤᱴᱤ ᱫᱚᱢᱮ ᱨᱟᱜᱮᱫ ᱛᱟᱦᱮᱱᱟ᱾ ᱚᱱᱟ ᱫᱚ ᱵᱟᱦᱟ ᱨᱮᱠᱚ, ᱵᱟᱦᱟ ᱠᱟᱱᱟ᱾ ᱚᱱᱟ ᱫᱚ ᱵᱟᱦᱟ, ᱵᱚᱦᱚᱜ ᱨᱮ ᱞᱟᱜᱟᱣ ᱢᱮ, ᱜᱩᱞᱟᱹᱵ ᱵᱟᱦᱟ ᱠᱟᱱᱟ, ᱵᱟᱢ ᱧᱮᱞᱮᱫᱼᱟ? ᱱᱚᱣᱟ ᱞᱟᱹᱜᱤᱫ ᱢᱟᱥᱮ, ᱱᱚᱜᱼᱚ ᱱᱟ ᱪᱚᱠᱞᱮᱴ ᱞᱟᱹᱜᱤᱫ ᱩᱱᱟᱹᱜ ᱮ ᱨᱟᱜᱮᱜᱼᱟ᱾ ᱪᱮᱫᱟᱜ ᱮᱢ ᱨᱟᱜᱮᱫ ᱛᱟᱦᱮᱱᱟ? ᱦᱮᱸ? ᱪᱮᱫ ᱠᱟᱛᱷᱟᱢ ᱞᱟᱹᱭᱮᱜᱼᱟ? ᱪᱮᱫ ᱟᱨ ᱢᱤᱫᱴᱤᱡ ᱛᱮᱵᱮᱱ ᱟᱬᱜᱚᱱᱟ? ᱦᱮᱸ? ᱩᱠᱩᱨᱮᱱ ᱛᱟᱢ ᱞᱟᱹᱰᱩ? ᱵᱟᱹᱱᱩᱜ ᱛᱟᱭᱟ ᱞᱟᱹᱰᱩ᱾ ᱫᱟᱠᱟ ᱵᱟᱭ ᱨᱮᱸᱜᱮᱡ ᱮᱫ ᱢᱮᱭᱟ? ᱨᱮᱸᱜᱮᱡ ᱵᱟᱭ ᱨᱮᱸᱜᱮᱡ ᱮᱫ ᱢᱮᱭᱟ? ᱪᱮᱫ ᱵᱤᱱ ᱡᱚᱢ ᱠᱮᱫᱟ? ᱦᱮᱸ? ᱮᱠᱞᱟ ᱜᱮᱵᱤᱱ ᱡᱚᱢ ᱠᱮᱫᱟ? ᱮᱠᱞᱟ ᱜᱮᱵᱤᱱ ᱡᱚᱢ ᱠᱮᱫ, ᱤᱧ ᱢᱟ ᱵᱟᱹᱵᱤᱱ ᱦᱟᱹᱴᱤᱧ ᱟᱹᱫᱤᱧᱟ᱾ ᱦᱮᱸ? ᱵᱤᱴᱤ, ᱦᱮᱭ, ᱟᱸᱡᱚᱢ ᱢᱮ, ᱮᱠᱞᱟ ᱜᱮ ᱞᱟᱹᱰᱩ ᱵᱤᱱ ᱡᱚᱢ ᱠᱟᱜᱼᱟ ᱥᱮ? ᱤᱧ ᱵᱟᱹᱵᱤᱱ ᱦᱟᱹᱴᱤᱧ ᱟᱠᱟᱫ᱾ ᱦᱮᱸ? ᱛᱚ ᱯᱷᱟᱭᱱᱟᱞᱤ ᱱᱚᱜᱼᱚᱭ ᱱᱤᱛᱚᱜ ᱜᱮ ᱥᱮᱴᱮᱨ ᱦᱩᱭ ᱠᱟᱱᱟ ᱟᱨ ᱱᱚᱜᱼᱚᱭ ᱫᱩᱲᱩᱵ ᱦᱩᱭ ᱠᱟᱱᱟ᱾ ᱞᱚᱴᱟ ᱫᱟᱜ ᱠᱚ ᱱᱚᱜᱼᱚᱭ ᱱᱤᱛᱚᱜ ᱜᱮᱠᱚ ᱚᱰᱚᱠ ᱠᱟᱜ ᱞᱮᱭᱟ᱾ ᱟᱨ ᱱᱚᱜᱼᱚᱭ ᱛᱟᱨᱟᱡ ᱵᱟᱹᱦᱩ ᱫᱚ ᱩᱭᱦᱟᱹᱨᱮᱜᱼᱟ ᱪᱮᱫ ᱠᱚᱪᱚᱝ᱾ ᱪᱮᱫ? ᱪᱮᱫ ᱮᱢ ᱩᱭᱦᱟᱹᱨᱮᱜᱼᱟ? ᱩᱱᱟᱹᱜ ᱡᱷᱟᱹᱞᱤᱧ ᱛᱟᱲᱟᱢ ᱟᱠᱟᱫᱟ᱾ ᱟᱨ ᱛᱮᱦᱮᱧ ᱫᱚᱞᱮ ᱯᱟᱨᱚᱢ ᱟᱠᱟᱱᱟ᱾ ᱱᱚᱰᱮ ᱡᱟᱦᱟᱸ ᱨᱮ ᱟᱬᱜᱚ ᱨᱮᱱᱟᱜ ᱯᱟᱨᱚᱢ ᱟᱠᱟᱱᱟᱞᱮ ᱫᱚ ᱵᱟᱝᱟ, ᱜᱟᱹᱰᱤ ᱠᱚ ᱯᱟᱨᱚᱢ ᱜᱟᱹᱰᱤ ᱜᱮ ᱯᱟᱨᱚᱢᱮᱱᱟ᱾ ᱡᱟᱦᱟᱸ ᱨᱮ ᱟᱬᱜᱚ ᱨᱮᱱᱟᱜ ᱛᱟᱦᱮᱸ ᱞᱮᱱ ᱛᱟᱞᱮᱭᱟ, ᱚᱸᱰᱮ ᱵᱟᱠᱚ ᱛᱤᱸᱜᱩ ᱞᱮᱫᱼᱟ ᱜᱟᱹᱰᱤ᱾ ᱛᱚ ᱥᱤᱫᱷᱟᱹ ᱞᱮ ᱯᱟᱨᱚᱢᱮᱱᱟ ᱴᱟᱴᱟ᱾ ᱴᱟᱴᱟ ᱠᱷᱚᱱ ᱛᱟᱲᱟᱢ ᱛᱮᱞᱮ ᱦᱮᱡ ᱟᱠᱟᱱᱟ, ᱤᱱᱠᱟᱹ 1.5 ᱠᱤᱞᱳᱢᱤᱴᱟᱨ ᱜᱟᱱ ᱦᱩᱭᱩᱜᱼᱟ ᱱᱚᱰᱮ᱾ ᱛᱚ ᱛᱟᱲᱟᱢ ᱛᱮᱞᱮ ᱦᱮᱡ ᱟᱠᱟᱱᱟ ᱩᱱᱟᱹᱜ ᱡᱷᱟᱹᱞ ᱠᱷᱚᱱᱟᱜ᱾ ᱟᱨ ᱚᱸᱰᱮ ᱪᱮᱫ ᱪᱤᱠᱟᱹᱭᱮᱱᱟ, ᱢᱤᱫᱴᱟᱝ ᱦᱟᱲᱟᱢ, ᱦᱮᱸ, ᱟᱹᱰᱤ ᱯᱟᱲᱦᱟᱜ ᱦᱚᱲ ᱞᱮᱠᱟ ᱜᱮ ᱧᱮᱞᱚᱜ ᱠᱟᱱᱟᱭ, ᱩᱱᱟᱹᱜ ᱫᱚ ᱵᱟᱭ ᱦᱟᱲᱟᱢᱟ ᱦᱟᱸᱜ᱾ ᱟᱫᱚ ᱚᱸᱰᱮ ᱡᱚᱠᱷᱚᱱᱮ ᱫᱮᱡ ᱮᱱᱟ, ᱟᱡ ᱫᱚ ᱤᱭᱟᱹ ᱨᱮ ᱫᱮᱡ ᱮᱱᱟ, ᱜᱷᱟᱴᱥᱤᱞᱟᱹ ᱨᱮ ᱫᱮᱡ ᱮᱱᱟ ᱩᱱᱤ ᱦᱟᱲᱟᱢ ᱫᱚ, ᱦᱮᱸ᱾ ᱜᱷᱟᱴᱥᱤᱞᱟᱹ ᱨᱮ ᱫᱮᱡ ᱮᱱᱟᱭ, ᱤᱱᱟᱹ ᱯᱚᱨᱮ ᱡᱚᱠᱷᱚᱱ ᱨᱟᱠᱷᱟ ᱢᱟᱭᱤᱱ ᱥᱮᱴᱮᱨ ᱮᱱᱟ, ᱨᱟᱠᱷᱟ ᱢᱟᱭᱤᱱ ᱥᱮᱴᱮᱨ ᱮᱱ ᱠᱷᱟᱱ ᱢᱤᱛᱟᱹᱧ ᱠᱟᱱᱟ, "ᱱᱚᱣᱟ ᱨᱟᱠᱷᱟ ᱢᱟᱭᱤᱱ ᱥᱮᱴᱮᱨ ᱠᱟᱱᱟ?" ᱤᱧ ᱢᱮᱛᱟᱭ ᱠᱟᱱᱟ, "ᱦᱳᱭ, ᱨᱟᱠᱷᱟ ᱢᱟᱭᱤᱱ ᱥᱮᱴᱮᱨ ᱮᱱᱟ᱾" ᱤᱱᱟᱹ ᱯᱚᱨᱮ ᱟᱨᱚ ᱦᱟᱸᱜ ᱜᱟᱹᱰᱤ ᱟᱨᱦᱚᱸ ᱚᱸᱰᱮ ᱠᱷᱚᱱᱮ ᱞᱟᱲᱟᱣ ᱠᱮᱜᱼᱟ᱾ ᱤᱱᱟᱹ ᱯᱚᱨᱮ ᱟᱨᱦᱚᱸ ᱡᱚᱠᱷᱚᱱ ᱟᱥᱟᱱᱵᱚᱱᱤ ᱦᱟᱸᱜ ᱥᱮᱴᱮᱨᱚᱜ ᱞᱟᱹᱜᱤᱫ ᱱᱟ, ᱟᱨ ᱡᱚᱠᱷᱚᱱ ᱜᱮ ᱟᱥᱟᱱᱵᱚᱱᱤ ᱥᱮᱴᱮᱨ ᱮᱱᱟ, ᱩᱱ ᱥᱚᱢᱚᱭ ᱢᱤᱛᱟᱹᱧ ᱠᱟᱱᱟ, "ᱮ ᱵᱟᱹᱵᱩ, ᱱᱚᱣᱟ ᱫᱚ ᱚᱠᱟᱨᱮ ᱥᱮᱴᱮᱨ ᱟᱠᱟᱱᱟ?" ᱤᱱᱟᱹ ᱠᱷᱟᱱᱤᱧ ᱢᱮᱛᱟᱭ ᱠᱟᱱᱟ, "ᱟᱥᱟᱱᱵᱚᱱᱤ᱾" "ᱦᱮᱸ, ᱟᱥᱟᱱᱵᱚᱱᱤ ᱠᱟᱱᱟ᱾" ᱦᱚᱨᱚᱵᱚᱨᱚ ᱫᱟᱹᱲ ᱠᱟᱛᱮ ᱟᱬᱜᱚᱭᱮᱱᱟ᱾ ᱡᱩᱫᱤ ᱤᱧ ᱵᱟᱹᱧ ᱞᱟᱹᱭᱟᱭ ᱠᱮᱭᱟ ᱦᱩᱱᱟᱹᱝ ᱯᱟᱨᱚᱢ ᱠᱟᱜᱼᱟᱭ ᱛᱤᱱᱟᱹᱜ ᱡᱷᱟᱹᱞ ᱪᱚ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ᱾